ᱟᱪᱪᱷᱟ, ᱟᱢ ᱡᱟᱦᱟᱸᱢ ᱞᱟᱹᱭ ᱠᱮᱫ ᱛᱟᱞᱟᱝᱟ, ᱢᱚᱬᱮ ᱜᱚᱴᱟᱝ ᱫᱷᱚᱨᱢᱚ ᱜᱮ ᱥᱚᱱᱟᱛᱚᱱ ᱫᱷᱚᱨᱢᱚ ᱢᱮᱱᱛᱮ ᱞᱟᱹᱭ ᱦᱚᱪᱚᱭᱮᱫ ᱛᱟᱦᱮᱱ ᱠᱚ, ᱟᱨ ᱚᱱᱟ ᱢᱚᱬᱮ ᱜᱚᱴᱟᱝ ᱫᱷᱚᱨᱢᱚ ᱫᱚ ᱱᱟᱦᱟᱜ ᱟᱢ ᱦᱚᱸᱢ ᱞᱟᱹᱭ ᱟᱠᱟᱫ ᱛᱟᱞᱟᱝᱟ, ᱤᱧ ᱦᱚᱸᱧ ᱡᱩᱴᱤᱡᱟᱜ ᱠᱟᱱᱟ᱾ ᱚᱱᱟ ᱫᱚ ᱥᱚᱭᱵᱚ ᱫᱷᱚᱨᱢᱚ, ᱥᱤᱵ ᱫᱷᱚᱨᱢᱚ, ᱦᱮᱸ᱾ ᱟᱪᱪᱷᱟ᱾ ᱥᱟᱠᱛᱚ ᱫᱷᱚᱨᱢᱚ, ᱥᱟᱠᱛᱚ ᱫᱚ ᱠᱟᱞᱤ ᱯᱩᱡᱟᱹᱣᱟᱭᱟ ᱠᱚ, ᱦᱮᱸ᱾ ᱦᱮᱸ, ᱟᱪᱪᱷᱟ, ᱥᱟᱠᱛᱚ, ᱥᱤᱵ, ᱦᱮᱸ, ᱵᱳᱭᱥᱱᱚᱵ, ᱵᱳᱭᱥᱱᱚᱵ, ᱟᱨ ᱢᱤᱫᱴᱤᱡ ᱵᱩᱫᱽᱫᱷᱚ᱾ ᱵᱟ, ᱵᱩᱫᱽᱫᱷᱚ ᱫᱚ ᱵᱟᱝ ᱦᱤᱡᱩᱜᱼᱟ, ᱜᱟᱱᱯᱚᱛᱛᱚ, ᱜᱚᱱᱮᱥ᱾ ᱚ, ᱟᱪᱪᱷᱟ, ᱜᱟᱱᱯᱚᱛᱛᱚ᱾ ᱟᱨ ᱢᱤᱫᱴᱤᱡ ᱢᱮᱱᱟᱭᱟ ᱥᱳᱨᱚ, ᱡᱟᱦᱟᱸᱭ ᱫᱚ ᱥᱩᱨᱡᱚ᱾ ᱥᱳᱨᱚ, ᱱᱩᱭ ᱥᱩᱨᱡᱚ, ᱴᱷᱤᱠ᱾ ᱱᱚᱣᱟ ᱢᱚᱬᱮ ᱜᱚᱴᱟᱝ ᱡᱟᱦᱟᱸ ᱟᱢᱮᱢ ᱞᱟᱹᱭᱮᱫ ᱛᱟᱞᱟᱝ ᱛᱟᱦᱮᱸᱫ᱾ ᱱᱚᱣᱟ ᱢᱚᱬᱮ ᱜᱚᱴᱮᱡ ᱨᱮᱭᱟᱜ ᱥᱚᱢᱚᱥᱴᱤ ᱱᱤᱛᱚᱜ ᱠᱚ ᱢᱮᱢᱮᱱ ᱠᱟᱱᱟ ᱦᱤᱱᱫᱩ᱾ ᱦᱮᱸ, ᱢᱟᱲᱟᱝ ᱫᱚ ᱥᱚᱱᱟᱛᱚᱱ᱾ ᱢᱟᱲᱟᱝ ᱫᱚ ᱥᱚᱱᱟᱛᱚᱱ᱾ ᱟᱨ ᱟᱢᱵᱮᱫᱠᱚᱨᱟᱜ ᱠᱟᱛᱷᱟ ᱞᱮᱠᱟᱛᱮ ᱡᱩᱫᱤ ᱞᱟᱝ ᱧᱮᱞᱟ, ᱛᱚᱵᱮ ᱦᱤᱱᱫᱩ ᱢᱮᱱᱛᱮ ᱫᱚ ᱠᱳᱱᱳ ᱫᱷᱚᱨᱢᱚ ᱜᱮ ᱵᱟᱹᱱᱩᱜᱼᱟ ᱥᱮ ᱵᱟᱝ ᱛᱟᱦᱮᱸ ᱠᱟᱱᱟ᱾ ᱟᱫᱚ ᱡᱟᱦᱟᱸ ᱠᱟᱛᱷᱟ ᱤᱧᱤᱧ ᱢᱮᱱᱮᱫ ᱛᱟᱦᱮᱱᱟ, ᱚᱱᱟ ᱥᱟᱹᱨᱤ ᱫᱚ ᱟᱨ ᱥᱟᱨᱱᱟ ᱦᱚᱸ ᱤᱧᱟᱹᱜ ᱵᱩᱡᱽ ᱫᱚ ᱥᱚᱱᱟᱛᱚᱱ ᱫᱷᱚᱨᱢᱚ ᱜᱮ ᱠᱟᱱᱟ᱾ ᱟᱫᱚ ᱪᱮᱫᱟᱜ ᱢᱟᱱᱮ ᱠᱟᱱᱟ? ᱟᱠᱠᱷᱚᱨᱤᱠ ᱚᱨᱛᱷᱚ ᱛᱮ ᱥᱮ ᱢᱟᱱᱮ ᱛᱮ ᱡᱩᱫᱤᱢ ᱪᱟᱞᱟᱜᱼᱟ᱾ ᱰᱤᱠᱥᱱᱟᱨᱤ ᱨᱮᱱᱟᱜ ᱢᱟᱱᱮ ᱛᱮ, ᱢᱟᱱᱮ ᱫᱚ ᱤᱧ ᱠᱟᱹᱴᱤᱡ ᱤᱧ ᱡᱩᱴᱤᱡ ᱞᱮᱜᱮ᱾ ᱤᱴᱟᱨᱱᱮᱞ ᱤᱝᱞᱤᱥ ᱛᱮᱠᱚ ᱞᱟᱹᱭᱫᱟ᱾ ᱥᱚᱱᱟᱛᱚᱱ ᱢᱟᱱᱮ ᱥᱟᱥᱥᱚᱛᱚ, ᱥᱟᱥᱥᱚᱛᱚ ᱟᱨ ᱥᱚᱱᱟᱛᱚᱱ ᱨᱮᱱᱟᱜ ᱚᱨᱛᱷᱚ ᱦᱩᱭᱩᱜ ᱠᱟᱱᱟ ᱤᱴᱟᱨᱱᱮᱞ, ᱢᱟᱱᱮ ᱮᱵᱥᱚᱞᱤᱭᱩᱴ, ᱪᱤᱨᱚᱱᱛᱚᱱ ᱥᱚᱛᱛᱚ ᱟᱨ ᱪᱮᱫ, ᱦᱮᱸ? ᱢᱟᱱᱮ ᱢᱟᱨᱮ ᱫᱷᱚᱨᱚᱢ᱾ ᱟᱫᱚ ᱢᱟᱨᱮ ᱫᱷᱚᱨᱚᱢ ᱞᱮᱠᱟ ᱛᱮᱫᱚ ᱥᱟᱹᱨᱤ ᱫᱷᱚᱨᱚᱢ ᱦᱚᱸ ᱢᱟᱨᱮ ᱫᱷᱚᱨᱚᱢ ᱠᱟᱱᱟ, ᱟᱨ ᱫᱷᱚᱨᱚᱢ ᱦᱚᱸ ᱢᱟᱨᱮ ᱫᱷᱚᱨᱚᱢ ᱠᱟᱱᱟ᱾ ᱚᱱᱟ ᱦᱤᱥᱟᱹᱵ ᱛᱮ ᱥᱚᱱᱟᱛᱚᱱ ᱢᱮᱱ ᱜᱟᱱᱚᱜᱼᱟ᱾ ᱚᱱᱟ ᱦᱤᱥᱟᱹᱵ ᱛᱮ ᱥᱚᱱᱟᱛᱚᱱ ᱢᱮᱱ ᱜᱟᱱᱚᱜᱼᱟ᱾ ᱦᱳᱭ᱾ ᱟᱫᱚ ᱡᱟᱦᱟᱸᱭ ᱱᱚᱜᱼᱚ ᱱᱚᱣᱟ ᱡᱤᱱᱤᱥ ᱛᱮᱫ ᱠᱷᱩᱛᱤᱭᱟᱹᱣ ᱠᱟᱛᱮ ᱵᱟᱭ ᱧᱮᱞᱮᱫᱼᱟ, ᱟᱫᱚ ᱦᱤᱱᱫᱩ ᱡᱟᱦᱟᱸ ᱚᱨᱛᱷᱮ ᱥᱮ ᱫᱤᱠᱩ ᱡᱟᱦᱟᱸ ᱚᱨᱛᱷᱮ ᱠᱚ ᱵᱮᱵᱚᱦᱟᱨᱮᱫᱼᱟ, ᱚᱱᱮ ᱚᱱᱟ ᱜᱮᱠᱚ ᱢᱮᱱ ᱟᱠᱟᱫᱼᱟ, ᱩᱱᱠᱩ ᱡᱟᱦᱟᱸ ᱠᱚ ᱢᱟᱱᱮᱭᱮᱫ, ᱥᱚᱱᱟᱛᱚᱱ ᱢᱟᱱᱮ ᱦᱤᱱᱫᱩ, ᱟᱨ ᱵᱟᱝ ᱵᱩᱡᱽ ᱠᱟᱛᱮᱫ ᱦᱚᱲ ᱦᱚᱸᱜᱼᱚ ᱱᱚᱝᱠᱟ ᱠᱚ ᱢᱮᱱᱮᱫᱼᱟ, ᱚᱛᱷᱚᱵᱟ ᱵᱩᱡᱽ ᱠᱟᱛᱮᱫ ᱦᱚᱸ ᱴᱷᱤᱠ, ᱴᱷᱤᱠ, ᱴᱷᱤᱠ᱾ ᱦᱚᱲ ᱵᱷᱩᱞ ᱠᱚ ᱵᱩᱡᱷᱟᱹᱣᱮᱫ ᱠᱚᱣᱟ ᱡᱮ ᱱᱚᱣᱟ ᱢᱟᱱᱮ ᱫᱚ ᱦᱤᱱᱫᱩ᱾ ᱚᱱᱟ ᱵᱷᱩᱞ ᱵᱩᱡᱷᱟᱹᱣ ᱠᱟᱱ ᱜᱮᱭᱟ᱾ ᱢᱟᱱᱮ ᱟᱠᱚ ᱫᱚ ᱦᱚᱭᱛᱳ ᱱᱚᱜᱼᱚ ᱱᱚᱣᱟ ᱦᱚᱲ ᱠᱚ ᱵᱷᱩᱞ ᱠᱚ ᱵᱩᱡᱷᱟᱹᱣᱮᱫ ᱠᱚᱣᱟ᱾ ᱠᱤᱱᱛᱩ ᱡᱟᱦᱟᱸ ᱚᱨᱛᱷᱮ ᱛᱮ ᱥᱚᱱᱟᱛᱚᱱ ᱵᱟ ᱪᱤᱨᱚᱱᱛᱚᱱ, ᱚᱱᱟ ᱚᱨᱛᱷᱚ ᱥᱚᱱᱟᱛᱚᱱ ᱢᱟᱱᱮ ᱜᱮ ᱯᱨᱟᱪᱤᱱ ᱦᱩᱭᱩᱜᱼᱟ, ᱥᱚᱱᱟᱛᱚᱱ ᱢᱟᱱᱮ ᱥᱚᱛᱛᱚ ᱦᱩᱭᱩᱜᱼᱟ, ᱥᱚᱱᱟᱛᱚᱱ ᱢᱟᱱᱮ ᱥᱚᱛ ᱦᱩᱭᱩᱜᱼᱟ᱾ ᱟᱫᱚ ᱛᱟᱦᱞᱮ ᱱᱚᱜᱼᱚ ᱱᱚᱰᱮ ᱠᱟᱱᱟ ᱟᱥᱚᱞ ᱠᱟᱛᱷᱟ ᱫᱚ᱾ ᱡᱟᱦᱟᱸ ᱜᱮ ᱥᱚᱱᱟᱛᱚᱱ, ᱚᱱᱟ ᱜᱮ ᱯᱨᱟᱪᱤᱱ, ᱚᱱᱟ ᱜᱮ ᱪᱤᱨᱚᱱᱛᱚᱱ, ᱟᱨ ᱚᱱᱟ ᱜᱮ ᱥᱚᱛᱛᱚ᱾ ᱱᱚᱜᱼᱚ ᱱᱚᱣᱟ ᱫᱷᱚᱨᱚᱢ ᱠᱟᱱᱟ ᱟᱵᱚᱣᱟᱜ ᱫᱚ᱾ ᱦᱳᱭ᱾ ᱟᱨ ᱥᱟᱨᱱᱟ ᱠᱚᱣᱟᱜ ᱦᱚᱸ, ᱢᱩᱱᱰᱟᱹ ᱠᱚᱣᱟᱜ ᱦᱚᱸ᱾ ᱠᱟᱨᱚᱱ ᱢᱩᱱᱰᱟᱹ ᱨᱮᱱ ᱦᱚᱸ ᱥᱟᱨᱱᱟ ᱥᱨᱤᱥᱴᱤᱠᱚᱨᱛᱟ ᱫᱚ ᱵᱟᱹᱱᱩᱜ ᱠᱚᱣᱟ᱾ ᱦᱳᱭ, ᱦᱳᱭ᱾ ᱥᱟᱹᱨᱤ ᱨᱮᱱ ᱦᱚᱸ ᱥᱨᱤᱥᱴᱤᱠᱚᱨᱛᱟ ᱫᱚ ᱵᱟᱹᱱᱩᱜ ᱠᱚᱣᱟ᱾ ᱡᱟᱦᱟᱸ ᱫᱷᱚᱨᱢᱚ ᱫᱚ ᱟᱵᱚ ᱫᱚ ᱪᱟᱸᱫᱚ ᱵᱚᱸᱜᱟ ᱮᱢ ᱪᱟᱞ ᱫᱷᱚᱨᱚᱢ᱾ ᱦᱳᱭ, ᱦᱳᱭ᱾ ᱮᱵᱚᱝ ᱯᱨᱟᱪᱤᱱ ᱫᱷᱚᱨᱚᱢ, ᱠᱳᱱᱳ ᱢᱟᱱᱚᱵ ᱥᱨᱤᱥᱴᱤ ᱫᱷᱚᱨᱚᱢ ᱫᱚ ᱵᱟᱝ ᱠᱟᱱᱟ᱾ ᱮᱠᱫᱚᱢ, ᱢᱟᱱᱮ ᱱᱤᱛᱚᱜ ᱵᱷᱟᱹᱜᱤ ᱠᱟᱛᱷᱟ ᱥᱟᱵ ᱨᱟᱠᱟᱵ ᱟᱠᱟᱫᱟᱢ᱾ ᱢᱟᱱᱮ ᱡᱟᱦᱟᱸ ᱚᱨᱛᱷᱚ ᱛᱮ ᱥᱚᱱᱟᱛᱚᱱ ᱥᱮ ᱢᱟᱨᱮ ᱥᱟᱥᱥᱚᱛᱚ ᱪᱤᱨᱚᱱᱛᱚᱱ ᱫᱷᱚᱨᱢᱚ ᱢᱮᱱᱚᱜᱼᱟ, ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱥᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ, ᱚᱱᱟ ᱦᱤᱥᱟᱹᱵ ᱛᱮᱫᱚ ᱦᱤᱱᱫᱩ ᱫᱷᱚᱨᱚᱢ ᱫᱚ ᱥᱚᱱᱟᱛᱚᱱ ᱫᱷᱚᱨᱢᱚ ᱵᱟᱝ ᱢᱮᱱ ᱜᱟᱱᱚᱜᱼᱟ᱾ ᱦᱤᱱᱫᱩ ᱫᱷᱚᱨᱚᱢ ᱫᱚ ᱚᱱᱟ ᱚᱨᱛᱷᱚ ᱛᱮᱫᱚ ᱥᱚᱱᱟᱛᱚᱱ ᱫᱚ ᱵᱟᱝ ᱢᱮᱱ ᱜᱟᱱᱚᱜᱼᱟ᱾ ᱢᱮᱱᱠᱷᱟᱱ ᱱᱤᱛᱚᱜ ᱫᱚ ᱴᱨᱮᱰᱢᱟᱨᱠ, ᱢᱟᱱᱮ ᱪᱮᱫ ᱮᱢ ᱞᱟᱹᱭᱟ, ᱥᱴᱮᱢᱯ ᱩᱛᱟᱹᱨ ᱟᱠᱟᱱᱟ, ᱢᱟᱱᱮ ᱵᱤᱠᱚᱞᱯᱚ ᱧᱩᱛᱩᱢ ᱠᱟᱱᱟ ᱦᱤᱱᱫᱩ ᱫᱷᱚᱨᱚᱢ ᱨᱮᱱᱟᱜ᱾ ᱵᱤᱠᱚᱞᱯᱚ ᱧᱩᱛᱩᱢ ᱠᱟᱱᱟ ᱦᱤᱱᱫᱩ ᱫᱷᱚᱨᱚᱢ ᱨᱮᱭᱟᱜ᱾ ᱦᱳᱭ᱾ ᱟᱫᱚ ᱚᱱᱮ ᱢᱤᱫ ᱠᱟᱛᱷᱟ ᱛᱮ ᱤᱧ ᱫᱩᱧ ᱞᱟᱹᱭ ᱠᱮᱫ, ᱦᱤᱱᱫᱩ ᱢᱮᱱᱛᱮ ᱫᱚ ᱠᱳᱱᱳ ᱫᱷᱚᱨᱚᱢ ᱜᱮ ᱵᱟᱹᱱᱩᱜᱼᱟ ᱤᱧᱟᱹᱜ ᱵᱩᱡᱽ ᱨᱮᱫᱚ᱾ ᱚᱱᱟ ᱢᱟ ᱦᱮᱸ᱾ ᱡᱟᱦᱟᱸ ᱦᱤᱱᱫᱩ ᱫᱷᱚᱨᱚᱢ ᱠᱚ ᱢᱮᱱᱮᱫᱼᱟ, ᱱᱚᱣᱟ ᱫᱚ ᱵᱟᱥᱛᱚᱵ ᱨᱮ ᱦᱩᱭᱩᱜ ᱠᱟᱱᱟ ᱵᱨᱟᱦᱢᱚᱱᱱᱚᱵᱟᱫ᱾ ᱦᱮᱸ, ᱱᱚᱣᱟ ᱫᱚ ᱟᱢᱵᱮᱫᱠᱚᱨᱟᱜ ᱠᱟᱛᱷᱟ ᱞᱮᱠᱟᱛᱮ ᱞᱟᱹᱭ ᱞᱮᱠᱷᱟᱱ, ᱵᱟᱝ? ᱵᱟᱝ ᱨᱮᱦᱚᱸ ᱧᱮᱞᱚᱜ ᱠᱟᱱ ᱜᱮᱭᱟ ᱛᱚ᱾ ᱦᱮᱸ, ᱦᱮᱸ᱾ ᱧᱮᱞᱚᱜ ᱠᱟᱱ ᱜᱮᱭᱟ ᱛᱚ᱾ ᱯᱨᱚᱛᱛᱮᱠᱴᱤ ᱡᱟᱭᱜᱟ ᱨᱮ ᱱᱚᱰᱮ ᱫᱚ 100% ᱚᱫᱷᱤᱠᱟᱨ ᱛᱟᱠᱚ ᱥᱮ ᱚᱫᱷᱤᱠᱟᱨ ᱠᱚ ᱵᱷᱳᱜᱽ ᱮᱫᱟ ᱯᱩᱡᱟᱹ ᱯᱟᱨᱥᱟ ᱢᱚᱱᱫᱤᱨ ᱠᱚᱨᱮ᱾ ᱦᱮᱸ, ᱦᱮᱸ, ᱦᱮᱸ᱾ ᱚᱱᱟ ᱫᱚ ᱠᱟᱱ ᱜᱮᱭᱟ, ᱚᱱᱟ ᱫᱚ ᱚᱥᱤᱠᱟᱹᱨ ᱨᱮᱱᱟᱜ ᱪᱮᱫ ᱜᱮ ᱵᱟᱝ᱾ ᱟᱨ ᱧᱮᱞ ᱢᱮ, ᱯᱩᱡᱟᱹ ᱛᱟᱠᱚ, ᱟᱢ ᱥᱤᱵᱮᱢ ᱯᱩᱡᱟᱹᱭᱟ ᱛᱚ ᱩᱱᱠᱩᱣᱟᱜ ᱱᱤᱭᱚᱢ ᱛᱮ᱾ ᱱᱚᱰᱮ ᱯᱩᱡᱟᱹᱭᱮᱱᱟ, 5 ᱢᱤᱱᱤᱴ ᱥᱚᱢᱚᱭ ᱞᱟᱜᱟᱣ ᱮᱱᱟ᱾ ᱟᱨ ᱢᱤᱫᱴᱷᱮᱡ ᱯᱩᱡᱟᱹᱭᱮᱱᱟ, ᱚᱸᱰᱮ ᱫᱚ 1 ᱜᱷᱚᱱᱴᱟ ᱥᱚᱢᱚᱭ ᱞᱟᱜᱟᱜ ᱠᱟᱱᱟ᱾ ᱟᱨ ᱢᱤᱫᱴᱤᱡ ᱡᱟᱭᱜᱟ ᱨᱮ ᱯᱩᱡᱟᱹᱜ ᱠᱟᱱᱟ, ᱚᱸᱰᱮ ᱫᱚ 5 ᱜᱷᱚᱱᱴᱟ ᱦᱚᱸ ᱥᱚᱢᱚᱭ ᱞᱟᱜᱟᱜ ᱠᱟᱱᱟ᱾ ᱱᱚᱣᱟ ᱫᱚ ᱚᱠᱟ ᱞᱮᱠᱟ ᱠᱟᱛᱮ ᱦᱩᱭᱩᱜ ᱠᱟᱱᱟ ᱥᱚᱢᱵᱷᱚᱵ? ᱟᱫᱚ ᱟᱵᱚ ᱫᱚ ᱵᱤᱪᱟᱹᱨ ᱨᱮᱱ ᱫᱚ ᱵᱟᱝ ᱠᱟᱱᱟ ᱵᱚᱱ, ᱥᱚᱢᱟᱞᱳᱪᱚᱱᱟ ᱫᱚᱵᱚᱱ ᱫᱟᱲᱮᱭᱟᱜᱼᱟ᱾ ᱟᱵᱚ ᱫᱚ ᱚᱱᱟ ᱠᱚᱫᱚ ᱵᱤᱪᱟᱹᱨ ᱨᱮᱱ ᱫᱚᱵᱚᱱ ᱵᱟᱝ ᱠᱟᱱᱟ, ᱚᱱᱟ ᱫᱚ ᱡᱟᱦᱟᱸᱭᱟᱜ ᱠᱟᱱ ᱛᱟᱠᱚᱣᱟ ᱩᱱᱠᱩ ᱠᱚ ᱵᱩᱡᱷᱟᱹᱣ ᱢᱟ᱾ ᱦᱳᱭ, ᱦᱳᱭ᱾ ᱟᱫᱚ ᱱᱚᱣᱟ ᱠᱟᱛᱷᱟ ᱛᱮ ᱡᱩᱫᱤ ᱱᱚᱰᱮ ᱞᱟᱝ ᱦᱤᱡᱩᱜᱼᱟ, ᱢᱟᱱᱮ, ᱥᱚᱱᱟᱛᱚᱱ ᱫᱷᱚᱨᱢᱚ ᱡᱩᱫᱤ ᱦᱤᱱᱫᱩ ᱫᱷᱚᱨᱚᱢ ᱠᱟᱱᱟ, ᱛᱟᱦᱞᱮ ᱩᱱᱠᱩ ᱠᱚ ᱵᱩᱡᱟ᱾ ᱟᱫᱚ ᱱᱚᱣᱟ ᱫᱚ ᱪᱤᱠᱟᱹ ᱛᱮᱠᱚ ᱢᱤᱫ ᱮᱫᱟ, ᱚᱱᱟ ᱵᱟᱝ ᱵᱩᱡᱩᱜ ᱠᱟᱱᱟ᱾ ᱠᱟᱨᱚᱱ ᱫᱚ ᱱᱚᱣᱟᱧ ᱞᱟᱹᱭ ᱦᱚᱪᱚᱭᱮᱫᱼᱟ, ᱟᱪᱪᱷᱟ, ᱡᱩᱫᱤ ᱩᱱᱠᱩᱣᱟᱜ ᱠᱟᱛᱷᱟ ᱜᱮᱵᱚᱱ ᱢᱟᱱᱟᱣ ᱠᱮᱫᱟ, ᱥᱚᱱᱟᱛᱚᱱ ᱫᱷᱚᱨᱢᱚ ᱢᱟᱱᱮ ᱦᱤᱱᱫᱩ ᱫᱷᱚᱨᱚᱢ ᱟᱨ ᱦᱤᱱᱫᱩ ᱫᱷᱚᱨᱚᱢ ᱢᱟᱱᱮ ᱜᱮ ᱦᱟᱸᱜ ᱥᱟᱹᱨᱤ ᱫᱷᱚᱨᱚᱢ, ᱢᱟᱱᱮ ᱡᱟᱦᱟᱸ ᱟᱵᱚ ᱦᱚᱲ ᱦᱚᱯᱚᱱ ᱵᱚᱱ ᱞᱟᱹᱭᱮᱫ᱾ ᱦᱮᱸ᱾ ᱟᱪᱪᱷᱟ, ᱢᱟᱱᱟᱣ ᱦᱩᱭᱮᱱᱟ ᱢᱤᱫ ᱜᱷᱟᱹᱲᱤᱡ ᱞᱟᱹᱜᱤᱫ ᱛᱮ᱾ ᱟᱪᱪᱷᱟ, ᱛᱟᱦᱞᱮ ᱵᱚᱱ ᱧᱮᱞ ᱠᱚᱣᱟ, ᱦᱤᱱᱫᱩ ᱫᱷᱚᱨᱚᱢ ᱟᱨ ᱥᱟᱹᱨᱤ ᱫᱷᱚᱨᱚᱢ ᱡᱩᱫᱤ ᱢᱤᱫ ᱮᱱᱟ, ᱛᱟᱦᱞᱮ ᱤᱧᱟᱹᱜ ᱛᱚ ᱵᱷᱤᱰᱤᱭᱳᱧ ᱵᱮᱱᱟᱣ ᱵᱟᱲᱟ ᱟᱠᱟᱫ ᱜᱮᱭᱟ, ᱚᱱᱟ ᱠᱟᱛᱷᱟ ᱜᱮ ᱦᱟᱸᱜ ᱟᱨᱚᱧ ᱜᱟᱞᱢᱟᱨᱟᱣᱮᱫ ᱛᱟᱞᱟᱝᱟ᱾ ᱛᱟᱦᱞᱮ ᱵᱟᱨᱭᱟ ᱫᱷᱚᱨᱚᱢ ᱨᱮᱱ ᱵᱚᱸᱜᱟ ᱵᱩᱨᱩ ᱱᱚᱰᱮ ᱢᱤᱫ ᱧᱟᱢ ᱠᱚᱣᱟ ᱵᱚᱱ, ᱢᱟᱱᱮ ᱡᱚᱛᱚ ᱵᱚᱸᱜᱟ ᱵᱩᱨᱩ ᱜᱮ ᱱᱚᱣᱟ ᱥᱟᱹᱨᱤ ᱫᱷᱚᱨᱚᱢ ᱨᱮᱦᱚᱸ ᱵᱚᱱ ᱧᱟᱢ ᱠᱚᱣᱟ ᱩᱱᱠᱩ ᱜᱮ, ᱟᱨ ᱩᱱᱠᱩ ᱵᱚᱸᱜᱟ ᱵᱩᱨᱩ ᱠᱚᱜᱮ ᱦᱤᱱᱫᱩ ᱫᱷᱚᱨᱚᱢ ᱨᱮᱦᱚᱸ ᱵᱚᱱ ᱧᱟᱢ ᱠᱚᱣᱟ, ᱥᱮ ᱥᱚᱱᱟᱛᱚᱱ ᱫᱷᱚᱨᱢᱚ ᱨᱮ ᱡᱟᱦᱟᱸ ᱱᱤᱛᱚᱜ ᱵᱤᱠᱚᱞᱯᱚ ᱦᱤᱱᱫᱩ ᱥᱚᱱᱟᱛᱚᱱ, ᱦᱮᱸ? ᱟᱫᱚ ᱱᱚᱣᱟ ᱠᱚ ᱵᱩᱡᱽ ᱵᱟᱲᱟᱭ ᱠᱟᱛᱮ ᱦᱚᱸ ᱚᱱᱮ ᱟᱢᱮᱢ ᱞᱟᱹᱭ ᱠᱮᱫ ᱞᱮᱠᱟ ᱦᱚᱲ ᱵᱷᱩᱞ ᱠᱚ ᱵᱩᱡᱷᱟᱹᱣᱮᱫ ᱠᱚᱣᱟ᱾ ᱟᱫᱚ ᱫᱤᱥᱚᱢ ᱦᱚᱲ ᱦᱚᱸ ᱟᱪᱪᱷᱟ ᱦᱚᱲ ᱠᱟᱱᱟ ᱠᱚ, ᱵᱟᱠᱚ ᱵᱩᱡᱽ ᱫᱟᱲᱮᱭᱟᱜ ᱠᱟᱱᱟ ᱪᱤᱠᱟᱹ ᱞᱮᱠᱟᱨᱮ᱾ ᱟᱫᱚ ᱩᱱᱠᱩ ᱫᱚ ᱤᱧ ᱫᱚ ᱵᱟᱹᱧ ᱵᱟᱲᱟᱭᱟ, ᱡᱚᱛᱚ ᱦᱚᱲ ᱜᱮ ᱚᱞᱚᱜ ᱯᱟᱲᱦᱟᱣ ᱠᱚᱢ ᱠᱚ ᱵᱟᱲᱟᱭᱟ, ᱚᱱᱟ ᱫᱚ ᱵᱟᱹᱧ ᱢᱚᱱᱮᱭᱮᱫᱟ᱾ ᱟᱹᱰᱤ ᱟᱹᱰᱤ ᱢᱟᱨᱟᱝ ᱢᱟᱨᱟᱝ ᱯᱚᱱᱰᱤᱛ ᱠᱟᱱᱟ ᱠᱚ᱾ ᱛᱚᱵᱮ ᱩᱱᱠᱩ ᱠᱷᱩᱛᱤᱭᱟᱹᱣ ᱠᱟᱛᱮᱫ ᱵᱟᱠᱚ ᱧᱮᱞ ᱟᱠᱟᱫᱼᱟ᱾ ᱟᱨ ᱢᱤᱫᱴᱮᱱ ᱱᱚᱰᱮ ᱡᱟᱦᱟᱸᱭ ᱡᱩᱫᱤ ᱠᱚ ᱢᱮᱱᱮᱫᱼᱟ ᱡᱮ ᱥᱟᱨᱱᱟ ᱫᱷᱚᱨᱚᱢ ᱫᱚ ᱟᱞᱟᱫᱟ ᱜᱮᱭᱟ, ᱟᱹᱫᱤᱵᱟᱹᱥᱤ ᱠᱚᱣᱟᱜ ᱠᱟᱱᱟ᱾ ᱩᱱᱠᱩ ᱦᱚᱭᱛᱚ ᱱᱚᱝᱠᱟᱱ ᱠᱟᱛᱷᱟ ᱢᱤᱫ ᱵᱟᱨ ᱦᱚᱲ ᱠᱚ ᱢᱮᱱᱟ, ᱡᱚᱛᱚ ᱦᱚᱲ ᱫᱚ ᱵᱟᱝ, ᱢᱤᱫ ᱵᱟᱨ ᱦᱚᱲ ᱦᱚᱭᱛᱚ ᱠᱚ ᱢᱮᱱ ᱮᱫᱟ, ᱤᱧ ᱯᱷᱮᱥᱵᱩᱠ ᱠᱚᱨᱮ ᱤᱧ ᱚᱱᱟᱨᱤᱧ ᱥᱟᱢᱟᱝ ᱟᱠᱟᱱᱟ, ᱢᱮᱱ ᱠᱟᱣᱫᱤᱧ ᱜᱮᱭᱟ ᱠᱚ᱾ ᱟᱫᱚ ᱠᱟᱛᱷᱟ ᱦᱩᱭᱩᱜ ᱠᱟᱱᱟ ᱚᱱᱮ ᱚᱱᱟᱜᱮ ᱡᱮ ᱟᱹᱰᱤ ᱦᱚᱲ ᱜᱮ ᱵᱟᱠᱚ ᱵᱩᱡᱟ᱾ ᱟᱪᱪᱷᱟ, ᱟᱪᱪᱷᱟ᱾ ᱦᱮᱸ, ᱠᱤᱪᱷᱩ ᱦᱚᱲ ᱫᱚᱠᱚ ᱵᱩᱡᱟ, ᱩᱱᱠᱩ ᱫᱚ ᱵᱩᱡᱽ ᱠᱟᱛᱮ ᱜᱮ ᱦᱚᱲᱟᱜ ᱢᱚᱜᱚᱡᱽ ᱫᱷᱩᱞᱟᱭᱮᱫᱼᱟ ᱠᱚ, ᱱᱚᱝᱠᱟ ᱵᱟᱹᱲᱤᱡ ᱠᱚ ᱞᱟᱹᱭᱮᱫᱼᱟ᱾ ᱟᱨ ᱟᱭᱢᱟ ᱦᱚᱲ ᱜᱮ ᱟᱨᱚ ᱵᱟᱝ ᱠᱚ ᱵᱩᱡᱟ᱾ ᱩᱱᱟᱹᱜ ᱫᱚ ᱠᱷᱩᱴᱤᱭᱟᱹ ᱠᱷᱩᱴᱤ ᱠᱟᱛᱮ ᱵᱟᱠᱚ ᱧᱮᱞ ᱟᱠᱟᱫᱟ᱾ ᱟᱫᱚ ᱱᱚᱛᱮ ᱢᱤᱫᱴᱤᱡ ᱪᱤᱱᱛᱟᱹ ᱱᱚᱝᱠᱟ ᱦᱤᱡᱩᱜ ᱠᱟᱱ ᱛᱟᱦᱮᱸᱫ, ᱱᱚᱣᱟ ᱫᱷᱚᱨᱚᱢ, ᱱᱚᱣᱟ ᱫᱚᱨᱥᱚᱱ, ᱱᱚᱣᱟ ᱠᱚᱫᱚ ᱫᱨᱤᱥᱴᱤᱵᱷᱚᱝᱜᱤ ᱪᱮᱛᱟᱱ, ᱢᱟᱱᱮ ᱟᱢᱟᱜ ᱣᱟᱨᱞᱰ ᱵᱷᱤᱭᱩ ᱪᱮᱫ ᱞᱮᱠᱟ, ᱟᱢᱟᱜ ᱫᱨᱤᱥᱴᱤᱵᱷᱚᱝᱜᱤ ᱛᱮ ᱟᱢ ᱫᱷᱟᱹᱨᱛᱤ ᱯᱩᱨᱤ ᱪᱮᱫ ᱞᱮᱠᱟᱢ ᱧᱮᱞ ᱮᱫᱟ, ᱵᱚᱸᱜᱟ ᱵᱩᱨᱩ ᱪᱮᱫ ᱞᱮᱠᱟᱢ ᱧᱮᱞᱮᱫ ᱠᱚᱣᱟ, ᱱᱚᱣᱟ ᱠᱚᱫᱚ ᱵᱷᱮᱜᱟᱨ, ᱢᱟᱱᱮ ᱯᱷᱟᱨᱟᱠ ᱯᱷᱟᱨᱟᱠ ᱦᱩᱭᱩᱜᱼᱟ, ᱵᱷᱮᱜᱟᱨ ᱵᱷᱮᱜᱟᱨᱚᱜᱼᱟ᱾ ᱦᱮᱸ᱾ ᱩᱫᱟᱦᱚᱨᱚᱱ ᱫᱚ ᱵᱷᱮᱜᱟᱨ ᱵᱷᱮᱜᱟᱨ ᱦᱩᱭᱩᱜᱼᱟ, ᱟᱸᱡᱚᱢ ᱢᱮ᱾ ᱟᱵᱚ ᱡᱟᱦᱟᱸ ᱵᱚᱸᱜᱟ ᱵᱩᱨᱩᱭᱮᱫᱟ ᱵᱚᱱ, ᱟᱵᱚ ᱛᱮᱵᱚᱱ ᱵᱚᱸᱜᱟ ᱵᱩᱨᱩᱭᱮᱫᱟ᱾ ᱱᱚᱰᱮ ᱫᱚ ᱥᱤᱵ ᱦᱚᱸ ᱵᱟᱵᱚᱱ ᱵᱚᱸᱜᱟᱣᱟᱭ ᱠᱟᱱᱟ, ᱫᱩᱨᱜᱟᱹ ᱦᱚᱸ ᱵᱟᱵᱚᱱ ᱵᱚᱸᱜᱟᱣᱟᱭ ᱠᱟᱱᱟ᱾ ᱟᱨ ᱡᱟᱦᱟᱸᱭ ᱮᱴᱟᱜ ᱮᱴᱟᱜ ᱵᱚᱸᱜᱟ ᱠᱚ ᱢᱮᱱᱟᱜ ᱠᱚᱛᱟ ᱠᱚ, ᱜᱚᱱᱮᱥ ᱠᱚ, ᱵᱟᱥᱚᱱᱛᱤ ᱯᱩᱡᱟᱹ ᱠᱚ, ᱮᱢᱟᱱ ᱠᱚ, ᱟᱹᱰᱤ ᱠᱤᱪᱷᱩ ᱢᱮᱱᱟᱜᱼᱟ, ᱟᱹᱰᱤ ᱠᱤᱪᱷᱩ ᱡᱚᱜᱚᱛ ᱫᱷᱟᱹᱨᱛᱤ ᱢᱮᱱᱟᱜᱼᱟ᱾ ᱟᱫᱚ ᱩᱱᱠᱩ ᱫᱚᱠᱚ ᱞᱟᱹᱭᱟ 33 ᱠᱳᱴᱤ ᱫᱮᱵ ᱫᱮᱵᱤ᱾ ᱟᱫᱚ ᱛᱟᱦᱚᱞᱮ ᱩᱱᱠᱩ ᱡᱟᱦᱟᱸᱭ ᱠᱚᱠᱚ ᱵᱚᱸᱜᱟ ᱟᱠᱚ ᱠᱟᱱ, ᱚᱱᱟ ᱫᱚ ᱡᱚᱛᱚ ᱜᱮ ᱵᱟᱢᱲᱮ ᱫᱟᱨᱟᱭ ᱛᱮ ᱵᱚᱸᱜᱟᱜ ᱠᱟᱱᱟ᱾ ᱦᱳᱭ, ᱦᱳᱭ᱾ ᱡᱮᱢᱚᱱ ᱵᱚᱸᱜᱟ ᱵᱩᱨᱩ ᱠᱚ ᱟᱞᱟᱫᱟ ᱜᱮᱛᱟ ᱠᱚᱣᱟ, ᱢᱚᱱᱛᱚᱨ ᱟᱞᱟᱫᱟ ᱜᱮᱛᱟ ᱠᱚᱣᱟ᱾ ᱢᱮᱱᱠᱷᱟᱱ ᱥᱟᱱᱛᱟᱲᱟᱜ ᱢᱚᱱᱛᱚᱨ ᱫᱚ ᱟᱵᱚᱨᱮᱱ ᱫᱚ ᱢᱟᱨᱟᱝ ᱵᱩᱨᱩ ᱟᱨ ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱜᱮ ᱟᱹᱛᱩ ᱵᱚᱸᱜᱟ ᱥᱮ ᱫᱤᱥᱚᱢ ᱵᱚᱸᱜᱟ᱾ ᱵᱮᱠᱛᱤᱜᱚᱛᱚ ᱵᱚᱸᱜᱟ, ᱯᱟᱨᱤᱵᱟᱨᱤᱠ ᱵᱚᱸᱜᱟ ᱟᱞᱟᱫᱟ ᱠᱚ ᱛᱟᱦᱮᱸ ᱫᱟᱲᱮᱭᱟᱜᱼᱟ, ᱚᱱᱟ ᱫᱚ ᱟᱞᱟᱫᱟ ᱠᱟᱛᱷᱟ᱾ ᱢᱮᱱᱠᱷᱟᱱ ᱥᱚᱢᱟᱡᱽ ᱨᱮᱱ ᱵᱚᱸᱜᱟ ᱫᱚ ᱱᱩᱠᱩ ᱜᱮᱛᱚ᱾ ᱦᱳᱭ, ᱦᱳᱭ᱾ ᱛᱟᱦᱞᱮ ᱟᱵᱚ ᱫᱚ ᱱᱩᱠᱩ ᱵᱚᱱ ᱵᱚᱸᱜᱟ ᱟᱠᱚ ᱠᱟᱱᱟ᱾ ᱵᱚᱸᱜᱟ ᱯᱚᱫᱽᱫᱷᱚᱛᱤ ᱜᱮ ᱟᱞᱟᱫᱟ ᱛᱟᱵᱚᱱᱟ᱾ ᱯᱩᱨᱟᱹ᱾ ᱢᱟᱱᱛᱟᱨ ᱟᱞᱟᱫᱟ ᱛᱟᱵᱚᱱᱟ᱾ ᱟᱵᱚ ᱫᱚ ᱠᱚᱠᱷᱚᱱᱚ ᱠᱚᱠᱷᱚᱱᱚ ᱡᱟᱦᱟᱸ ᱚᱲᱟᱜ ᱨᱮᱱ ᱦᱟᱯᱲᱟᱢ ᱠᱚᱵᱚᱱ ᱵᱚᱸᱜᱟ ᱵᱩᱨᱩ ᱟᱠᱚᱣᱟ, ᱩᱱᱫᱚ ᱦᱟᱺᱰᱤ ᱦᱚᱸᱵᱚᱱ ᱵᱮᱣᱦᱟᱨ ᱜᱮᱭᱟ᱾ ᱦᱮᱸ ᱥᱮ ᱵᱟᱝ? ᱟᱨ ᱵᱚᱸᱜᱟ ᱴᱷᱟᱶ ᱦᱚᱸ ᱟᱵᱚᱣᱟᱜ ᱫᱚ ᱦᱤᱱᱫᱩ ᱞᱮᱠᱟ ᱠᱳᱱᱳ ᱢᱚᱱᱫᱤᱨ ᱫᱚ ᱵᱟᱹᱱᱩᱜᱼᱟ᱾ ᱵᱟᱝ᱾ ᱱᱟᱦᱟᱜ ᱵᱚᱨᱚᱝ ᱥᱟᱨᱱᱟ ᱨᱮᱫᱚ ᱢᱩᱨᱛᱤ ᱯᱩᱡᱟᱹ ᱦᱚᱸ ᱧᱮᱞᱚᱜ ᱠᱟᱱᱟ᱾ ᱟᱨ ᱢᱚᱱᱫᱤᱨ ᱨᱮ ᱯᱩᱡᱟᱹ ᱦᱚᱸ ᱧᱮᱞᱚᱜ ᱠᱟᱱᱟ᱾ ᱧᱮᱞᱚᱜ ᱠᱟᱱᱟ, ᱦᱳᱭ᱾ ᱱᱟᱨᱠᱮᱞ, ᱵᱟᱛᱟᱥᱟ, ᱱᱚᱠᱩᱞᱫᱟᱱᱟ, ᱠᱟᱭᱨᱟ, ᱯᱟᱱ ᱥᱟᱠᱟᱢ, ᱚᱱᱟ ᱫᱚ ᱟᱠᱚᱣᱟᱜ ᱦᱚᱸ ᱧᱮᱞᱚᱜ ᱠᱟᱱᱟ᱾ ᱟᱠᱚᱣᱟᱜ ᱵᱮᱯᱟᱨ, ᱟᱠᱚ ᱫᱷᱚᱨᱮ ᱛᱟᱦᱮᱸ ᱦᱚᱪᱚᱱ, ᱟᱠᱚ ᱠᱚ ᱵᱩᱡᱟ᱾ ᱱᱚᱣᱟ ᱫᱚ ᱟᱠᱚᱣᱟᱜ ᱵᱮᱯᱟᱨ, ᱟᱠᱚ ᱠᱚ ᱵᱩᱡᱽ ᱡᱚᱝ ᱢᱟ, ᱴᱷᱤᱠᱚᱜ ᱠᱟᱱᱟ ᱥᱮ ᱵᱟᱝ ᱴᱷᱤᱠᱚᱜ ᱠᱟᱱᱟ᱾ ᱠᱤᱱᱛᱩ ᱥᱟᱹᱨᱤ ᱫᱷᱚᱨᱚᱢ ᱫᱚ ᱚᱱᱛᱚᱛᱚ ᱵᱮᱝᱜᱚᱞ ᱨᱮ ᱡᱟᱦᱟᱸ ᱛᱤᱱᱟᱹᱜ ᱤᱧ ᱧᱮᱞ ᱟᱠᱟᱫᱼᱟ, ᱱᱚᱜᱼᱚ ᱱᱚᱝᱠᱟ ᱫᱤᱠᱩ ᱠᱚᱣᱟᱜ ᱥᱟᱯᱟᱵ ᱥᱚᱸᱜᱮ ᱫᱚ ᱮᱠᱢᱟᱛᱨᱚ ᱥᱤᱸᱫᱩᱨ ᱜᱮ ᱢᱮᱥᱟᱜᱼᱟ᱾ ᱩᱱ ᱥᱚᱢᱚᱭ ᱠᱷᱚᱡ ᱜᱮ ᱡᱩᱫᱤ ᱵᱤᱱᱛᱤ ᱵᱟᱠᱷᱮᱲ ᱵᱟᱝ ᱛᱟᱦᱮᱸ ᱠᱚᱜᱼᱟ, ᱛᱟᱦᱚᱞᱮ ᱠᱷᱟᱱ ᱪᱤᱠᱟᱹᱛᱮ ᱱᱤᱛ ᱫᱷᱟᱹᱨᱤᱡ ᱵᱚᱱ ᱵᱟᱧᱪᱟᱣ ᱠᱟᱛᱮ ᱵᱚᱱ ᱫᱚᱦᱚ ᱠᱮᱭᱟ ᱢᱚᱪᱟ ᱢᱚᱪᱟᱛᱮ? ᱡᱩᱛᱤ ᱟᱛᱟᱝ᱾ ᱟᱨ ᱡᱩᱫᱤ ᱚᱱᱠᱟᱱᱤᱡ ᱠᱟᱱᱟᱭ ᱡᱟᱦᱟᱸᱭ ᱢᱮᱱᱟᱭᱟ, ᱞᱟᱹᱭᱮ ᱢᱟᱥᱮ ᱠᱚ ᱡᱮ ᱱᱩᱭ ᱱᱚᱣᱟ ᱠᱚ ᱫᱷᱚᱨᱚᱢ ᱫᱚᱭ ᱯᱨᱚᱪᱟᱨ ᱟᱠᱟᱫᱟ, ᱵᱮᱱᱟᱣ ᱟᱠᱟᱫᱟ, ᱠᱟᱹᱦᱱᱤ ᱠᱚ ᱮᱢᱟᱱ ᱠᱚ ᱥᱮ ᱱᱤᱭᱚᱢ ᱱᱤᱛᱤ ᱠᱚ, ᱨᱤᱛᱤ ᱱᱤᱛᱤ ᱠᱚ, ᱟᱪᱟᱨ ᱚᱱᱩᱥᱴᱷᱟᱱ ᱠᱚ ᱱᱩᱭ ᱩᱢᱩᱠ ᱢᱟᱱᱩᱭ ᱵᱮᱱᱟᱣ ᱟᱠᱟᱫᱟ, ᱢᱟᱥᱮ ᱠᱚ ᱞᱟᱹᱭ ᱢᱟ᱾ ᱵᱟᱝ ᱞᱟᱹᱭᱚᱜᱼᱟ᱾ ᱵᱟᱝ ᱞᱟᱹᱭᱚᱜᱼᱟ᱾ ᱛᱟᱦᱚᱞᱮ ᱫᱤᱠᱩᱣᱟᱜ ᱫᱚ ᱧᱮᱞ ᱢᱮᱢ ᱧᱟᱢᱟ᱾ ᱫᱤᱠᱩᱣᱟᱜ ᱫᱚ ᱚᱠᱟ ᱴᱷᱮᱱᱮᱢ ᱧᱟᱢᱮᱫᱼᱟ? ᱯᱨᱚᱛᱷᱚᱢ ᱢᱚᱱᱩ ᱥᱚᱝᱦᱤᱛᱟ ᱧᱮᱞ ᱞᱮᱠᱷᱟᱱ ᱜᱮᱢ ᱵᱩᱡᱟ᱾ ᱨᱤᱜᱽ ᱵᱮᱫ ᱡᱚᱛᱚ ᱠᱷᱚᱡ ᱯᱨᱟᱪᱤᱱ ᱠᱚ ᱢᱮᱛᱟᱜ ᱠᱟᱱᱟ ᱛᱚ ᱫᱷᱚᱨᱚᱢ᱾ ᱦᱮᱸ, ᱵᱳᱭ᱾ ᱵᱳᱭ, ᱯᱩᱛᱷᱤ, ᱥᱟᱦᱤᱛ᱾ ᱚᱞ ᱦᱤᱥᱟᱹᱵ ᱛᱮᱫᱚ᱾ ᱥᱟᱦᱤᱛᱛᱚ ᱟᱠᱟᱨ ᱛᱮᱫᱚ᱾ ᱛᱟᱦᱞᱮ ᱟᱢ ᱡᱩᱫᱤ ᱚᱱᱟ ᱨᱤᱠ ᱵᱮᱫ, ᱚᱱᱟ ᱯᱚᱨᱮ ᱯᱚᱨᱮ ᱡᱟᱦᱟᱸ ᱠᱚ ᱵᱮᱫ ᱠᱚ ᱨᱚᱪᱚᱱᱟᱣ ᱠᱟᱱᱟ, ᱟᱢᱮᱢ ᱧᱮᱞ ᱞᱮᱠᱷᱟᱡ ᱫᱚ ᱚᱸᱰᱮ ᱠᱷᱚᱡ ᱩᱱᱠᱩᱣᱟᱜ ᱮᱢ ᱧᱟᱢᱟ᱾ ᱢᱮᱱᱠᱷᱟᱱ ᱚᱱᱟ ᱞᱟᱦᱟ ᱨᱮᱭᱟᱜ ᱤᱛᱤᱦᱟᱥ ᱛᱟᱠᱚ ᱫᱚ ᱛᱟᱦᱞᱮ ᱚᱠᱟᱭᱮᱱᱟ? ᱛᱟᱦᱞᱮ ᱠᱟᱛᱷᱟ ᱦᱩᱭᱩᱜ ᱠᱟᱱᱟ, ᱡᱟᱦᱟᱸᱭ ᱠᱚᱠᱚ ᱢᱮᱢᱮᱱ ᱠᱟᱱᱟ, ᱠᱮᱣ ᱠᱚᱫᱚ ᱵᱩᱡᱽ ᱠᱟᱛᱮᱫ ᱦᱚᱲ ᱠᱚ ᱵᱷᱤᱲᱠᱟᱹᱣᱮᱫ ᱠᱚᱣᱟ, ᱟᱨ ᱟᱭᱢᱟ ᱦᱚᱲ ᱜᱮ ᱵᱟᱠᱚ ᱵᱟᱲᱟᱭ ᱛᱮ ᱚᱱᱟ ᱵᱷᱤᱲᱠᱟᱹᱣ ᱛᱮᱠᱚ ᱵᱷᱤᱲᱠᱟᱹᱜ ᱠᱟᱱᱟ᱾ ᱦᱳᱭ, ᱦᱳᱭ᱾ ᱱᱚᱜᱼᱚ ᱱᱚᱣᱟ ᱠᱟᱱᱟ ᱟᱥᱚᱞ ᱠᱟᱛᱷᱟ ᱫᱚ᱾